ᱦᱚᱞᱟ ᱵᱟᱸᱠᱩᱲᱟ ᱡᱮᱞᱟ ᱰᱤᱯᱤᱮᱥᱥᱤ ᱪᱮᱭᱟᱨᱢᱮᱱ ᱟᱨ ᱵᱟᱸᱠᱩᱲᱟ ᱡᱮᱞᱟ ᱰᱤᱟᱭ ᱯᱨᱟᱭᱢᱟᱨᱤ ᱥᱮᱠᱥᱚᱱ ᱱᱚᱰᱮ ᱪᱟᱞᱟᱣ ᱦᱩᱭ ᱞᱮᱱᱟ᱾ ᱪᱟᱞᱟᱣ ᱫᱚ ᱱᱚᱣᱟ ᱵᱟᱠᱷᱨᱟ ᱛᱮᱜᱮ, ᱵᱤᱥᱮᱥ ᱠᱚᱨᱮ ᱡᱮ ᱵᱟᱸᱠᱩᱲᱟ ᱡᱮᱞᱟ ᱨᱮ ᱱᱚᱣᱟ ᱴᱤᱪᱟᱨᱥ, ᱦᱮᱰ ᱴᱤᱪᱟᱨᱥ ᱠᱚ, ᱵᱤᱥᱮᱥ ᱠᱚᱨᱮ ᱡᱟᱦᱟᱸᱭ ᱫᱚ ᱦᱮᱰ ᱴᱤᱪᱟᱨᱥ ᱠᱚ, ᱩᱱᱠᱩ ᱠᱟᱣᱩᱱᱥᱤᱞᱤᱝ ᱦᱩᱭᱩᱜ ᱠᱟᱱᱟ᱾ ᱵᱟᱸᱠᱩᱲᱟ ᱡᱮᱞᱟ ᱨᱮ ᱱᱤᱛ ᱫᱷᱟᱹᱵᱤᱡ ᱛᱮ 2008 ᱨᱮ ᱟᱵᱚ ᱥᱟᱱᱛᱟᱞᱤ ᱢᱤᱰᱤᱭᱟᱢ ᱪᱟᱹᱞᱩᱭᱮᱱᱟ ᱯᱨᱟᱭᱢᱟᱨᱤ ᱨᱮ, ᱚᱱᱟ ᱠᱷᱚᱱ ᱱᱚᱜᱼᱚᱭ 2025, ᱢᱟᱱᱮ ᱱᱩᱱᱟᱹᱜ ᱥᱮᱨᱢᱟ ᱫᱷᱩᱨᱤᱭᱟᱹ ᱦᱩᱭᱮᱱ ᱨᱮᱦᱚᱸ ᱢᱟᱛᱨᱚ 68 ᱴᱤ ᱯᱷᱩᱞ ᱴᱟᱭᱢᱟᱨ ᱯᱨᱟᱭᱢᱟᱨᱤ ᱢᱟᱪᱮᱫ ᱢᱮᱱᱟᱜ ᱠᱚᱣᱟ ᱥᱟᱱᱛᱟᱞᱤ ᱢᱤᱰᱤᱭᱟᱢ ᱨᱮ᱾ ᱦᱚᱲ ᱨᱚᱲ ᱵᱟᱠᱚ ᱵᱟᱲᱟᱭᱟ, ᱥᱟᱱᱛᱟᱲᱤ ᱨᱚᱲ ᱵᱟᱠᱚ ᱵᱟᱲᱟᱭᱟ, ᱟᱨ ᱚᱞᱪᱤᱠᱤ ᱵᱟᱠᱚ ᱵᱟᱲᱟᱭᱟ᱾ ᱱᱚᱝᱠᱟᱱ ᱠᱚ ᱢᱟᱪᱮᱫ ᱠᱚ ᱟᱵᱚ ᱥᱟᱱᱛᱟᱞᱤ ᱢᱤᱰᱤᱭᱟᱢ ᱥᱠᱩᱞ ᱥᱮᱫ ᱩᱪᱟᱹᱲᱚᱜ ᱞᱟᱹᱜᱤᱫ ᱠᱚ ᱟᱹᱰᱤ ᱠᱚ ᱟᱸᱴ ᱠᱚ ᱠᱩᱨᱩᱢᱩᱴᱩᱭᱮᱫᱟ, ᱠᱟᱣᱩᱱᱥᱤᱞᱤᱝ ᱮᱫᱟ ᱠᱚ᱾ ᱡᱮ ᱡᱟᱦᱟᱸᱭ ᱫᱚ ᱚᱞᱪᱤᱠᱤ ᱥᱠᱨᱤᱯᱴ ᱵᱟᱠᱚ ᱵᱟᱲᱟᱭᱟ ᱟᱨ ᱥᱟᱱᱛᱟᱲ ᱨᱚᱲ ᱵᱟᱠᱚ ᱵᱟᱲᱟᱭᱟ, ᱱᱩᱠᱩ ᱫᱚ ᱠᱳᱱᱳ ᱢᱚᱛᱮᱭ ᱜᱮ ᱚᱱᱟ ᱥᱟᱱᱛᱟᱞᱤ ᱢᱤᱰᱤᱭᱟᱢ ᱥᱠᱩᱞ ᱥᱮ ᱵᱟᱭᱞᱤᱝᱜᱩᱭᱮᱞ ᱥᱟᱱᱛᱟᱞᱤ ᱢᱤᱰᱤᱭᱟᱢ ᱡᱟᱦᱟᱸ ᱪᱟᱞᱟᱜ ᱠᱟᱱᱟ, ᱚᱸᱰᱮ ᱟᱢ ᱱᱤᱭᱳᱜᱽ ᱵᱟᱢ ᱧᱟᱢᱟ, ᱠᱳᱱᱳ ᱢᱚᱛᱮ ᱜᱮ ᱱᱤᱭᱳᱜᱽ ᱵᱟᱢ ᱧᱟᱢᱟ᱾ ᱥᱟᱱᱛᱟᱞᱤ ᱢᱤᱰᱤᱭᱟᱢ ᱛᱮᱠᱚ ᱱᱤᱭᱳᱜᱽ ᱟᱠᱟᱱᱟ ᱠᱚ, ᱚᱱᱟ ᱫᱚ ᱦᱚᱲ ᱫᱤᱠᱩ ᱡᱚᱛᱚ ᱦᱚᱲ ᱜᱮᱠᱚ ᱦᱩᱭ ᱫᱟᱲᱮᱭᱟᱜᱼᱟ᱾ ᱛᱟᱦᱞᱮ ᱱᱩᱠᱩ ᱢᱟᱪᱮᱫ ᱜᱚᱢᱠᱮ ᱠᱚᱦᱚᱸ, ᱦᱮᱸ, ᱱᱩᱠᱩ ᱢᱟᱪᱮᱫ ᱜᱚᱢᱠᱮ ᱠᱚᱦᱚᱸ ᱡᱟᱛᱮ ᱚᱱᱟ ᱥᱟᱱᱛᱟᱞᱤ ᱢᱤᱰᱤᱭᱟᱢ ᱥᱠᱩᱞ ᱠᱚᱨᱮ ᱜᱮ ᱦᱮᱰ ᱴᱤᱪᱟᱨ ᱮᱯᱚᱭᱮᱱᱴᱢᱮᱱᱴ ᱠᱚ ᱦᱟᱛᱟᱣ ᱥᱮᱠᱚ ᱵᱚᱫᱞᱤᱜ ᱢᱟ, ᱱᱚᱣᱟ ᱦᱚᱸ ᱡᱳᱨ ᱢᱮᱱ ᱦᱩᱭᱱᱟ᱾ ᱡᱮᱢᱚᱱ 2 ᱡᱟᱱᱩᱣᱟᱨᱤ ᱨᱮ ᱵᱚᱜᱽᱰᱤ ᱨᱮ ᱟᱞᱮ ᱨᱮᱱ ᱡᱚᱛᱚ ᱜᱤᱫᱽᱨᱟᱹ ᱵᱳᱭ ᱠᱚ ᱧᱟᱢᱟ, ᱱᱚᱣᱟ ᱦᱚᱸ ᱡᱮᱢᱚᱱ ᱡᱳᱨ ᱠᱟᱛᱮ ᱢᱮᱱ ᱦᱩᱭᱱᱟ᱾ ᱟᱨ ᱵᱟᱸᱠᱩᱲᱟ ᱡᱮᱞᱟ ᱨᱮ 112 ᱴᱤ ᱡᱟᱦᱟᱸ ᱫᱚ ᱯᱨᱟᱭᱢᱟᱨᱤ ᱥᱠᱩᱞ ᱨᱮ ᱥᱟᱱᱛᱟᱞᱤ ᱢᱤᱰᱤᱭᱟᱢ ᱥᱮ ᱵᱟᱭᱞᱤᱝᱜᱩᱭᱮᱞ ᱛᱮ ᱥᱟᱱᱛᱟᱞᱤ ᱢᱤᱰᱤᱭᱟᱢ ᱪᱟᱞᱟᱜ ᱠᱟᱱᱟ, ᱱᱚᱣᱟ ᱨᱮ ᱟᱹᱰᱤ ᱩᱥᱟᱹᱨᱟ ᱟᱯᱮ ᱫᱚ ᱯᱷᱩᱞ ᱴᱟᱭᱢᱟᱨ ᱢᱟᱪᱮᱫ ᱱᱤᱭᱳᱜᱽ ᱦᱩᱭᱩᱜ ᱛᱟᱯᱮᱭᱟ᱾ ᱡᱚᱦᱟᱨ ᱥᱟᱱᱛᱟᱞᱤ ᱴᱩᱰᱮ, ᱟᱨ ᱤᱧ ᱥᱚᱨᱮᱱ ᱥᱤᱯᱟᱹᱦᱤ, ᱟᱯᱮ ᱯᱮ ᱧᱮᱞ ᱮᱫᱟ ᱥᱟᱱᱛᱟᱞᱤ ᱴᱩᱰᱮ, ᱟᱨ ᱤᱧ ᱥᱚᱨᱮᱱ ᱥᱤᱯᱟᱹᱦᱤ᱾ ᱛᱮᱦᱮᱧ ᱫᱚ ᱢᱤᱫ ᱢᱟᱨᱟᱝ ᱜᱚᱢᱠᱮᱧ ᱧᱟᱢ ᱠᱟᱫᱮᱭᱟ, ᱡᱟᱦᱟᱸᱭ ᱫᱚ ᱪᱟᱪᱳ ᱵᱟᱵᱟ ᱵᱟᱵᱩᱱᱟᱛᱷ ᱴᱩᱰᱩ ᱜᱚᱢᱠᱮ, ᱯᱚᱥᱪᱤᱢ ᱵᱚᱝᱜᱚ ᱢᱟᱪᱮᱫ ᱥᱚᱢᱢᱮᱞᱚᱱ ᱨᱤᱱᱤᱡ ᱡᱮᱱᱟᱨᱮᱞ ᱥᱮᱠᱨᱮᱴᱟᱨᱤ ᱠᱟᱱ ᱛᱟᱵᱚᱱᱟᱭ, ᱡᱟᱦᱟᱸ ᱫᱚ ᱰᱤᱥᱴᱨᱤᱠᱴ ᱯᱨᱟᱭᱢᱟᱨᱤ ᱦᱮᱰ ᱚᱯᱷᱤᱥ ᱠᱚ ᱥᱮᱱ ᱞᱮᱱᱟ ᱠᱚ, ᱚᱸᱰᱮ ᱡᱟᱦᱟᱸ ᱫᱚ ᱥᱟᱱᱛᱟᱞᱤ ᱴᱤᱪᱟᱨ, ᱦᱮᱰ ᱴᱤᱪᱟᱨ ᱠᱚ ᱱᱤᱭᱳᱜᱚᱜ ᱠᱟᱱᱟ, ᱟᱨ ᱚᱱᱟ ᱵᱮᱲᱦᱟᱭ ᱛᱮᱜᱮ ᱵᱟᱵᱩᱱᱟᱛᱷ ᱴᱩᱰᱩ ᱜᱚᱢᱠᱮ ᱥᱟᱶ ᱢᱤᱫ ᱵᱟᱨ ᱠᱩᱠᱞᱤ ᱨᱚᱯᱚᱲ ᱦᱩᱭᱩᱜᱼᱟ᱾ ᱜᱚᱢᱠᱮ, ᱯᱳᱭᱞᱳ ᱨᱮ ᱡᱚᱦᱟᱨ ᱜᱮ᱾ ᱦᱮᱸ, ᱡᱚᱦᱟᱨ ᱜᱮ, ᱥᱟᱱᱟᱢ ᱠᱚᱜᱮ ᱡᱚᱦᱟᱨ᱾ ᱟᱨ ᱦᱚᱞᱟ ᱡᱟᱦᱟᱸ ᱯᱮ ᱥᱮᱱ ᱞᱮᱱ ᱛᱟᱵᱚᱱᱟ, ᱚᱱᱟ ᱤᱫᱤ ᱠᱟᱛᱮ ᱡᱩᱫᱤ ᱢᱤᱫ ᱵᱟᱨ ᱠᱟᱛᱷᱟ ᱫᱤᱥᱚᱢ ᱦᱚᱲ ᱴᱷᱮᱱᱮᱢ ᱥᱚᱫᱚᱨ ᱠᱷᱟᱱ ᱠᱟᱹᱴᱤᱡ ᱢᱮᱱ ᱠᱷᱟᱱᱮᱢ᱾ ᱦᱮᱸ, ᱦᱚᱞᱟ ᱫᱚ ᱛᱟᱦᱮᱸ ᱠᱟᱱᱟ 14 ᱛᱟᱹᱨᱤᱠᱷ, 14 ᱡᱩᱞᱟᱭ 2025᱾ ᱦᱚᱞᱟ ᱵᱟᱸᱠᱩᱲᱟ ᱡᱮᱞᱟ ᱰᱤᱯᱤᱮᱥᱥᱤ ᱪᱮᱭᱟᱨᱢᱮᱱ ᱟᱨ ᱵᱟᱸᱠᱩᱲᱟ ᱡᱮᱞᱟ ᱰᱤᱟᱭ ᱯᱨᱟᱭᱢᱟᱨᱤ ᱥᱮᱠᱥᱚᱱ ᱱᱚᱰᱮ ᱪᱟᱞᱟᱣ ᱦᱩᱭ ᱞᱮᱱᱟ᱾ ᱪᱟᱞᱟᱣ ᱫᱚ ᱱᱚᱣᱟ ᱵᱟᱠᱷᱨᱟ ᱛᱮᱜᱮ, ᱵᱤᱥᱮᱥ ᱠᱚᱨᱮ ᱡᱮ ᱵᱟᱸᱠᱩᱲᱟ ᱡᱮᱞᱟ ᱨᱮ ᱱᱚᱣᱟ ᱴᱤᱪᱟᱨᱥ, ᱦᱮᱰ ᱴᱤᱪᱟᱨᱥ ᱠᱚ, ᱵᱤᱥᱮᱥ ᱠᱚᱨᱮ ᱡᱟᱦᱟᱸᱭ ᱫᱚ ᱦᱮᱰ ᱴᱤᱪᱟᱨᱥ ᱠᱚ, ᱩᱱᱠᱩ ᱠᱟᱣᱩᱱᱥᱤᱞᱤᱝ ᱦᱩᱭᱩᱜ ᱠᱟᱱᱟ᱾ ᱠᱤᱝᱵᱟ ᱚᱱᱟ ᱯᱚᱨᱮ ᱦᱚᱭᱛᱳ ᱵᱚᱫᱞᱤ ᱦᱩᱭᱩᱜᱼᱟ, ᱱᱩᱠᱩ ᱨᱤᱠᱨᱩᱴᱢᱮᱱᱴ ᱦᱩᱭᱩᱜᱼᱟ, ᱱᱚᱣᱟ ᱵᱟᱠᱷᱨᱟ ᱛᱮᱜᱮ ᱳᱭᱮᱥᱴ ᱵᱮᱝᱜᱚᱞ ᱥᱟᱱᱛᱟᱲ ᱴᱤᱪᱟᱨᱥ ᱮᱥᱳᱥᱤᱭᱮᱥᱚᱱ ᱯᱟᱦᱴᱟ ᱠᱷᱚᱱ ᱪᱟᱞᱟᱣ ᱦᱩᱭ ᱞᱮᱱᱟ᱾ ᱛᱚ ᱚᱸᱰᱮ ᱯᱳᱭᱞᱳ ᱨᱮᱜᱮ ᱚᱸᱰᱮ ᱚᱱᱟ ᱠᱟᱣᱩᱱᱥᱤᱞᱤᱝ ᱢᱟᱲᱟᱝ ᱨᱮᱜᱮ ᱵᱤᱥᱮᱥ ᱠᱚᱨᱮ ᱚᱸᱰᱮ ᱡᱟᱦᱟᱸᱭ ᱫᱚ ᱚᱱᱟ ᱵᱟᱸᱠᱩᱲᱟ ᱡᱮᱞᱟ ᱰᱤᱯᱤᱮᱥᱥᱤ ᱨᱮᱱ ᱪᱮᱭᱟᱨᱢᱮᱱ ᱥᱮᱢᱚᱞ ᱥᱟᱛᱨᱟ ᱜᱚᱢᱠᱮ, ᱩᱱᱤ ᱛᱟᱦᱮᱸ ᱠᱟᱱᱟ᱾ ᱟᱨ ᱰᱤᱟᱭ ᱮ ᱛᱟᱦᱮᱸ ᱠᱟᱱᱟ ᱡᱚᱜᱚᱵᱚᱱᱫᱷᱩ ᱜᱚᱢᱠᱮ, ᱟᱨ ᱵᱤᱥᱮᱥ ᱠᱚᱨᱮ ᱵᱚᱲᱚ ᱵᱟᱹᱵᱩ ᱱᱚᱵᱤᱱ ᱥᱚᱨᱮᱱ, ᱟᱨ ᱮᱟᱭ ᱢᱤᱫᱴᱟᱝ ᱮ ᱛᱟᱦᱮᱸ ᱠᱟᱱᱟ ᱯᱷᱟᱞᱜᱩᱱᱤ ᱵᱟᱹᱵᱩ᱾ ᱱᱩᱠᱩ ᱠᱚ ᱥᱟᱶᱛᱮ ᱟᱞᱮ ᱡᱟᱦᱟᱸ ᱛᱤᱱᱟᱹᱜ ᱳᱭᱮᱥᱴ ᱵᱮᱝᱜᱚᱞ ᱥᱟᱱᱛᱟᱲ ᱴᱤᱪᱟᱨᱥ ᱮᱥᱳᱥᱤᱭᱮᱥᱚᱱ ᱯᱟᱦᱴᱟ ᱠᱷᱚᱱ ᱪᱟᱞᱟᱣ ᱦᱩᱭ ᱞᱮᱱᱟ, ᱚᱲᱮ ᱚᱲᱯᱷᱟ ᱞᱮ ᱜᱟᱞᱢᱟᱨᱟᱣ ᱠᱮᱫᱟ᱾ ᱛᱚ ᱱᱚᱣᱟ ᱩᱱᱠᱩ ᱵᱩᱡᱷᱟᱹᱣ ᱦᱚᱪᱚ ᱦᱩᱭᱱᱟ ᱡᱮ ᱵᱤᱥᱮᱥ ᱠᱚᱨᱮ ᱟᱵᱚ ᱥᱟᱱᱛᱟᱞᱤ ᱢᱤᱰᱤᱭᱟᱢ ᱨᱮ ᱡᱮᱦᱮᱛᱩ ᱴᱤᱪᱟᱨ ᱨᱤᱠᱨᱩᱴᱢᱮᱱᱴ ᱵᱟᱹᱱᱩᱜᱼᱟ, ᱵᱟᱸᱠᱩᱲᱟ ᱡᱮᱞᱟ ᱨᱮ ᱱᱤᱛ ᱫᱷᱟᱹᱵᱤᱡ ᱛᱮ 2008 ᱨᱮ ᱟᱵᱚ ᱥᱟᱱᱛᱟᱞᱤ ᱢᱤᱰᱤᱭᱟᱢ ᱪᱟᱹᱞᱩᱭᱮᱱᱟ ᱯᱨᱟᱭᱢᱟᱨᱤ ᱨᱮ, ᱚᱱᱟ ᱠᱷᱚᱱ ᱱᱚᱜᱼᱚᱭ 2025, ᱢᱟᱱᱮ ᱱᱩᱱᱟᱹᱜ ᱥᱮᱨᱢᱟ ᱫᱷᱩᱨᱤᱭᱟᱹ ᱦᱩᱭᱮᱱ ᱨᱮᱦᱚᱸ ᱢᱟᱛᱨᱚ 68 ᱴᱤ ᱯᱷᱩᱞ ᱴᱟᱭᱢᱟᱨ ᱯᱨᱟᱭᱢᱟᱨᱤ ᱢᱟᱪᱮᱫ ᱢᱮᱱᱟᱜ ᱠᱚᱣᱟ ᱥᱟᱱᱛᱟᱞᱤ ᱢᱤᱰᱤᱭᱟᱢ ᱨᱮ᱾ ᱟᱨ ᱵᱟᱸᱠᱩᱲᱟ ᱡᱮᱞᱟ ᱨᱮᱫᱚ 112 ᱴᱤ ᱥᱟᱱᱛᱟᱞᱤ ᱢᱤᱰᱤᱭᱟᱢ ᱯᱨᱟᱭᱢᱟᱨᱤ ᱥᱠᱩᱞ ᱥᱮ 112 ᱴᱤ ᱵᱟᱭᱞᱤᱝᱜᱩᱭᱮᱡᱽ ᱡᱟᱦᱟᱸ ᱫᱚ ᱥᱟᱱᱛᱟᱞᱤ ᱢᱤᱰᱤᱭᱟᱢ ᱪᱟᱞᱟᱜ ᱠᱟᱱᱟ᱾ ᱛᱟᱦᱞᱮ ᱱᱩᱱᱟᱹᱜ ᱱᱩᱱᱟᱹᱜ ᱥᱠᱩᱞ ᱪᱟᱞᱟᱜ ᱠᱟᱱᱟ ᱟᱨ ᱢᱟᱪᱮᱫ ᱜᱚᱢᱠᱮ ᱯᱷᱩᱞ ᱴᱟᱭᱢᱟᱨ ᱢᱟᱛᱨᱚ 68 ᱴᱤ᱾ ᱛᱟᱦᱞᱮ ᱱᱩᱱᱟᱹᱜ ᱠᱚᱢ ᱢᱟᱪᱮᱫ, ᱱᱚᱣᱟ ᱠᱚᱢ ᱢᱟᱪᱮᱫ ᱛᱮ ᱴᱷᱤᱠ ᱴᱷᱟᱠ ᱵᱟᱝ ᱪᱟᱞᱟᱜ ᱠᱟᱱᱟ᱾ ᱛᱚ ᱧᱮᱞ ᱦᱩᱭᱱᱟ ᱡᱟᱦᱟᱸ ᱠᱚᱢ ᱢᱟᱪᱮᱫ ᱨᱮ ᱴᱷᱤᱠ ᱴᱷᱟᱠ ᱢᱟ ᱵᱟᱝ ᱪᱟᱞᱟᱜ ᱠᱟᱱ, ᱮᱱᱛᱮ ᱨᱮᱦᱚᱸ ᱦᱮᱰ ᱴᱤᱪᱟᱨ ᱠᱟᱣᱩᱱᱥᱤᱞᱤᱝ ᱨᱮ ᱡᱟᱦᱟᱸ ᱧᱮᱞᱚᱜᱚᱜ ᱠᱟᱱᱟ ᱡᱮ ᱵᱤᱥᱮᱥ ᱠᱚᱨᱮ ᱡᱮ ᱠᱤᱪᱷᱩ ᱠᱤᱪᱷᱩ ᱵᱟᱝᱞᱟ ᱢᱟᱪᱮᱫ, ᱵᱟᱝᱞᱟ ᱢᱟᱪᱮᱫ ᱢᱟᱱᱮ ᱱᱚᱝᱠᱟ ᱢᱮᱱ ᱦᱚᱪᱚᱭᱤᱫᱟᱹᱧ, ᱚᱱᱟ ᱫᱚ ᱴᱷᱤᱠ ᱫᱚ ᱦᱚᱭᱛᱳ ᱵᱟᱝ ᱠᱟᱱᱟ, ᱡᱮ ᱦᱚᱲ ᱨᱚᱲ ᱵᱟᱠᱚ ᱵᱟᱲᱟᱭᱟ, ᱥᱟᱱᱛᱟᱲᱤ ᱨᱚᱲ ᱵᱟᱠᱚ ᱵᱟᱲᱟᱭᱟ ᱟᱨ ᱚᱞᱪᱤᱠᱤ ᱵᱟᱠᱚ ᱵᱟᱲᱟᱭᱟ, ᱱᱚᱝᱠᱟᱱ ᱠᱚ ᱢᱟᱪᱮᱫ ᱠᱚ ᱟᱵᱚ ᱥᱟᱱᱛᱟᱞᱤ ᱢᱤᱰᱤᱭᱟᱢ ᱥᱠᱩᱞ ᱥᱮᱫ ᱩᱪᱟᱹᱲᱚᱜ ᱞᱟᱹᱜᱤᱫ ᱠᱚ ᱟᱹᱰᱤ ᱠᱚ ᱟᱸᱴ ᱠᱚ ᱠᱩᱨᱩᱢᱩᱴᱩᱭᱮᱫᱟ, ᱠᱟᱣᱩᱱᱥᱤᱞᱤᱝ ᱮᱫᱟ ᱠᱚ ᱡᱮ ᱤᱧ ᱫᱚ ᱚᱱᱟ ᱚᱱᱟ ᱠᱚ ᱥᱠᱩᱞ ᱨᱮ ᱤᱧᱤᱧ ᱦᱮᱰ ᱴᱤᱪᱟᱨᱚᱜᱼᱟ᱾ ᱛᱚ ᱚᱸᱰᱮ ᱡᱳᱨᱟᱞᱳ ᱜᱟᱞᱢᱟᱨᱟᱣ ᱦᱩᱭᱱᱟ ᱯᱳᱭᱞᱳ ᱨᱮᱜᱮ, ᱫᱟᱹᱵᱤ ᱥᱚᱨᱚᱛ ᱢᱟ ᱚᱱᱟ ᱢᱟ ᱮᱢ ᱢᱟ ᱦᱩᱭᱮᱱ ᱜᱮ᱾ ᱛᱚ ᱜᱟᱞᱢᱟᱨᱟᱣ ᱦᱩᱭᱱᱟ ᱡᱮ ᱱᱚᱝᱠᱟ ᱚᱱᱠᱟ, ᱡᱮ ᱡᱟᱦᱟᱸᱭ ᱫᱚ ᱚᱞᱪᱤᱠᱤ ᱥᱠᱨᱤᱯᱴ ᱵᱟᱠᱚ ᱵᱟᱲᱟᱭᱟ ᱟᱨ ᱥᱟᱱᱛᱟᱲ ᱨᱚᱲ ᱵᱟᱠᱚ ᱵᱟᱲᱟᱭᱟ, ᱱᱩᱠᱩ ᱫᱚ ᱠᱳᱱᱳ ᱢᱚᱛᱮᱭ ᱜᱮ ᱚᱱᱟ ᱥᱟᱱᱛᱟᱞᱤ ᱢᱤᱰᱤᱭᱟᱢ ᱥᱠᱩᱞ ᱥᱮ ᱵᱟᱭᱞᱤᱝᱜᱩᱭᱮᱡᱽ ᱥᱟᱱᱛᱟᱞᱤ ᱢᱤᱰᱤᱭᱟᱢ ᱡᱟᱦᱟᱸ ᱪᱟᱞᱟᱜ ᱠᱟᱱᱟ, ᱚᱸᱰᱮ ᱟᱢ ᱱᱤᱭᱳᱜ ᱵᱟᱢ ᱧᱟᱢᱟ, ᱠᱳᱱᱳ ᱢᱚᱛᱮ ᱜᱮ ᱱᱤᱭᱳᱜ ᱵᱟᱢ ᱧᱟᱢᱟ᱾ ᱰᱤᱟᱭ ᱦᱚᱸ ᱢᱮᱱ ᱦᱩᱭᱱᱟ ᱟᱨ ᱪᱮᱭᱟᱨᱢᱮᱱ ᱦᱚᱸ ᱢᱮᱱ ᱦᱩᱭᱱᱟ᱾ ᱟᱨ ᱚᱱᱟ ᱡᱟᱦᱟᱸ ᱠᱚ ᱜᱟᱞᱢᱟᱨᱟᱣ ᱦᱩᱭᱱᱟ, ᱵᱤᱥᱮᱥ ᱠᱚᱨᱮ ᱚᱱᱟ ᱥᱟᱶ ᱥᱟᱶ ᱛᱮᱜᱮ ᱡᱮᱢᱚᱱ ᱟᱵᱚᱨᱮᱱ ᱦᱚᱸ, ᱟᱵᱚ ᱵᱚᱞᱛᱮ ᱫᱚ ᱱᱚᱣᱟᱧ ᱢᱮᱱ ᱦᱚᱪᱚᱭᱮᱫᱟ ᱡᱮ ᱡᱟᱦᱟᱸᱭ ᱫᱚ ᱥᱟᱱᱛᱟᱞᱤ ᱢᱤᱰᱤᱭᱟᱢ ᱛᱮᱠᱚ ᱱᱤᱭᱳᱜ ᱟᱠᱟᱱᱟ ᱠᱚ, ᱚᱱᱟ ᱫᱚ ᱦᱚᱲ ᱫᱤᱠᱩ ᱡᱚᱛᱚ ᱦᱚᱲ ᱜᱮᱠᱚ ᱦᱩᱭ ᱫᱟᱲᱮᱭᱟᱜᱼᱟ᱾ ᱛᱟᱦᱞᱮ ᱱᱩᱠᱩ ᱢᱟᱪᱮᱫ ᱜᱚᱢᱠᱮ ᱠᱚᱦᱚᱸ, ᱦᱮᱸ, ᱱᱩᱠᱩ ᱢᱟᱪᱮᱫ ᱜᱚᱢᱠᱮ ᱠᱚᱦᱚᱸ ᱡᱟᱛᱮ ᱚᱱᱟ ᱥᱟᱱᱛᱟᱞᱤ ᱢᱤᱰᱤᱭᱟᱢ ᱥᱠᱩᱞ ᱠᱚᱨᱮ ᱜᱮ ᱦᱮᱰ ᱴᱤᱪᱟᱨ ᱮᱯᱚᱭᱮᱱᱴᱢᱮᱱᱴ ᱠᱚ ᱦᱟᱛᱟᱣ ᱥᱮᱠᱚ ᱵᱚᱫᱞᱤᱜ ᱢᱟ, ᱱᱚᱣᱟ ᱦᱚᱸ ᱡᱳᱨ ᱢᱮᱱ ᱦᱩᱭᱱᱟ᱾ ᱟᱨ ᱟᱵᱚ ᱥᱟᱱᱛᱟᱞᱤ ᱢᱤᱰᱤᱭᱟᱢ ᱯᱨᱟᱭᱢᱟᱨᱤ ᱥᱠᱩᱞ ᱠᱚᱨᱮ ᱵᱤᱥᱮᱥ ᱠᱚᱨᱮ ᱡᱟᱦᱟᱸᱭ ᱜᱮ ᱦᱚᱭᱛᱳ ᱦᱚᱲ ᱨᱚᱲ ᱵᱟᱭ ᱵᱟᱲᱟᱭᱟ, ᱚᱞᱪᱤᱠᱤ ᱵᱟᱭ ᱵᱟᱲᱟᱭᱟ, ᱚᱱᱠᱟᱱ ᱠᱚ ᱮᱠᱷᱚᱱᱳ ᱦᱮᱰ ᱢᱟᱥᱴᱟᱨ ᱢᱚᱥᱟᱭ ᱢᱮᱱᱟᱜ ᱠᱚᱣᱟ, ᱠᱤᱪᱷᱩ ᱠᱤᱪᱷᱩ ᱢᱮᱱᱟᱜ ᱠᱚᱣᱟ, ᱵᱮᱥ ᱵᱷᱟᱜᱤ ᱜᱮ ᱢᱮᱱᱟᱜ ᱠᱚᱣᱟ᱾ ᱱᱩᱠᱩ ᱦᱚᱸ ᱢᱮᱱ ᱦᱩᱭᱱᱟ ᱡᱮ ᱚᱱᱟ ᱠᱚ ᱥᱠᱩᱞ ᱠᱷᱚᱱ ᱟᱯᱮ ᱫᱚ ᱟᱹᱰᱤ ᱩᱥᱟᱹᱨᱟ ᱜᱮ ᱚᱪᱚᱜ ᱠᱚᱯᱮ᱾ ᱡᱮᱢᱚᱱ 2ᱨᱟ ᱡᱟᱱᱩᱣᱟᱨᱤ ᱨᱮ ᱵᱚᱜᱽᱰᱤ ᱨᱮ ᱟᱞᱮ ᱨᱮᱱ ᱡᱚᱛᱚ ᱜᱤᱫᱽᱨᱟᱹ ᱵᱳᱭ ᱠᱚ ᱧᱟᱢᱟ, ᱱᱚᱣᱟ ᱦᱚᱸ ᱡᱮᱢᱚᱱ ᱡᱳᱨ ᱠᱟᱛᱮ ᱢᱮᱱ ᱦᱩᱭᱱᱟ᱾ ᱟᱨ ᱵᱟᱸᱠᱩᱲᱟ ᱡᱮᱞᱟ ᱨᱮ 112ᱴᱤ ᱡᱟᱦᱟᱸ ᱫᱚ ᱯᱨᱟᱭᱢᱟᱨᱤ ᱥᱠᱩᱞ ᱨᱮ ᱥᱟᱱᱛᱟᱞᱤ ᱢᱤᱰᱤᱭᱟᱢ ᱥᱮ ᱵᱟᱭᱞᱤᱝᱜᱩᱭᱮᱞ ᱛᱮ ᱥᱟᱱᱛᱟᱞᱤ ᱢᱤᱰᱤᱭᱟᱢ ᱪᱟᱞᱟᱜ ᱠᱟᱱᱟ, ᱱᱚᱣᱟ ᱨᱮ ᱟᱹᱰᱤ ᱩᱥᱟᱹᱨᱟ ᱟᱯᱮ ᱫᱚ ᱯᱷᱩᱞ ᱴᱟᱭᱢᱟᱨ ᱢᱟᱪᱮᱫ ᱱᱤᱭᱳᱜ ᱠᱚ ᱦᱩᱭᱩᱜ ᱛᱟᱯᱮᱭᱟ᱾ ᱛᱚ ᱠᱤᱪᱷᱩ ᱠᱤᱪᱷᱩ ᱵᱷᱟᱹᱜᱤ ᱜᱮ ᱟᱥᱥᱟᱥ ᱮ ᱮᱢ ᱮᱱᱟ ᱠᱤᱝᱵᱟ ᱠᱟᱹᱢᱤ ᱨᱮᱦᱚᱸᱭ ᱩᱫᱩᱜ ᱠᱮᱫᱟ᱾ ᱟᱵᱚᱨᱮᱱ ᱪᱮᱭᱟᱨᱯᱟᱨᱥᱚᱱ ᱜᱚᱢᱠᱮ ᱡᱟᱦᱟᱸᱭ ᱫᱚ ᱥᱮᱢᱚᱞ ᱥᱟᱛᱨᱟ, ᱩᱱᱤ ᱚᱸᱰᱮ ᱢᱤᱴᱤᱝ ᱨᱮ ᱞᱟᱹᱭᱟᱫ ᱠᱚᱣᱟ, ᱡᱚᱛᱚ ᱢᱟᱪᱮᱫ ᱠᱚᱭ ᱦᱚᱦᱚᱣᱟᱫ ᱠᱚᱣᱟᱭ ᱡᱮ ᱥᱟᱱᱛᱟᱞᱤ ᱢᱤᱰᱤᱭᱟᱢ ᱨᱮ ᱡᱟᱦᱟᱸ ᱛᱤᱱᱟᱹᱜ ᱢᱟᱪᱮᱫ ᱢᱮᱱᱟᱜ ᱯᱮᱭᱟ, ᱩᱱᱠᱩ ᱫᱚ ᱥᱟᱱᱛᱟᱞᱤ ᱢᱤᱰᱤᱭᱟᱢ ᱨᱮᱜᱮ ᱛᱟᱦᱮᱱ ᱛᱟᱵᱚᱱ ᱯᱮ᱾ ᱥᱟᱱᱛᱟᱞᱤ ᱢᱤᱰᱤᱭᱟᱢ ᱥᱠᱩᱞ ᱡᱟᱦᱟᱸ ᱠᱚᱨᱮ ᱢᱮᱱᱟᱜᱼᱟ, ᱡᱩᱫᱤ ᱦᱮᱰ ᱴᱤᱪᱟᱨ ᱯᱨᱚᱢᱳᱥᱚᱱ ᱯᱮ ᱦᱟᱛᱟᱣᱟ, ᱚᱱᱟ ᱨᱮᱦᱚᱸ ᱠᱤᱝᱵᱟ ᱵᱚᱫᱞᱤ ᱨᱮᱦᱚᱸ, ᱪᱮᱫᱟᱜ ᱥᱮ ᱥᱟᱱᱛᱟᱞᱤ ᱢᱤᱰᱤᱭᱟᱢ ᱨᱮ ᱢᱟᱪᱮᱫ ᱫᱚ ᱟᱹᱰᱤ ᱠᱚ ᱠᱚᱢ ᱜᱮᱭᱟ᱾ ᱟᱨ ᱡᱟᱦᱟᱸᱭ ᱫᱚ ᱥᱚᱵᱪᱮ ᱵᱮᱥᱤ ᱚᱜᱨᱟᱫᱷᱤᱠᱟᱨ ᱮᱢ ᱮ ᱢᱮᱛᱟᱫ ᱠᱚᱣᱟ ᱡᱮ ᱡᱟᱦᱟᱸᱭ ᱫᱚ ᱦᱚᱲ ᱨᱚᱲ ᱯᱮ ᱵᱟᱲᱟᱭᱟ, ᱥᱟᱱᱛᱟᱞᱤ ᱵᱷᱟᱥᱟ ᱯᱮ ᱵᱟᱲᱟᱭᱟ ᱟᱨ ᱚᱞᱪᱤᱠᱤ ᱥᱠᱨᱤᱯᱴ ᱯᱮ ᱵᱟᱲᱟᱭᱟ, ᱟᱨ ᱚᱱᱟ ᱫᱚ ᱫᱤᱠᱩ ᱢᱟᱥᱴᱟᱨ ᱠᱚᱦᱚᱸᱭ ᱢᱮᱛᱟᱫ ᱠᱚᱣᱟ ᱥᱮ ᱟᱵᱚ ᱥᱟᱱᱛᱟᱲ ᱢᱟᱥᱴᱟᱨ ᱠᱚ ᱱᱚᱝᱠᱟᱱ ᱠᱚ ᱢᱮᱛᱟᱫ ᱠᱚᱣᱟ ᱡᱮ ᱟᱯᱮ ᱫᱚ ᱦᱚᱭᱛᱳ ᱯᱮ ᱪᱟᱞᱟᱣ ᱫᱟᱲᱮᱭᱟᱜᱼᱟ, ᱟᱯᱮᱭᱟᱜ ᱫᱚ ᱚᱜᱨᱟᱫᱷᱤᱠᱟᱨ ᱛᱟᱦᱮᱱ ᱛᱟᱯᱮᱭᱟ ᱚᱸᱰᱮ ᱫᱚ, ᱟᱯᱮ ᱫᱚ ᱯᱨᱚᱛᱷᱚᱢ ᱚᱸᱰᱮ ᱱᱤᱭᱳᱜ ᱦᱩᱭᱩᱜᱼᱟ ᱦᱮᱰ ᱴᱤᱪᱟᱨ ᱞᱮᱠᱟᱛᱮ᱾ ᱟᱨ ᱡᱩᱫᱤ ᱚᱞᱪᱤᱠᱤ ᱵᱟᱯᱮ ᱵᱟᱲᱟᱭᱟ ᱟᱨ ᱥᱟᱱᱛᱟᱲ ᱨᱚᱲ ᱡᱩᱫᱤ ᱵᱟᱯᱮ ᱵᱟᱲᱟᱭ ᱠᱷᱟᱱ ᱫᱚ, ᱛᱟᱦᱚᱞᱮ ᱠᱷᱟᱱ ᱫᱚ ᱟᱯᱮ ᱫᱚ ᱥᱟᱱᱛᱟᱞᱤ ᱢᱤᱰᱤᱭᱟᱢ ᱥᱠᱩᱞ ᱡᱟᱦᱟᱸ ᱛᱤᱱᱟᱹᱜ ᱵᱟᱸᱠᱩᱲᱟ ᱡᱮᱞᱟ ᱨᱮ ᱢᱮᱱᱟᱜᱼᱟ ᱥᱮ ᱵᱟᱭᱞᱤᱝᱜᱩᱭᱮᱞ ᱛᱮ ᱥᱟᱱᱛᱟᱞᱤ ᱢᱤᱰᱤᱭᱟᱢ ᱢᱮᱱᱟᱜᱼᱟ, ᱚᱸᱰᱮ ᱫᱚ ᱟᱯᱮ ᱫᱚ ᱠᱤᱱᱛᱩ ᱠᱳᱱᱳ ᱫᱟᱣ ᱵᱟᱯᱮ ᱧᱟᱢᱟ᱾ ᱱᱚᱣᱟ ᱫᱚ ᱟᱹᱰᱤ ᱟᱸᱴ ᱡᱳᱨᱟᱞᱳ ᱥᱟᱺᱦᱤᱡ ᱢᱮᱱ ᱦᱩᱭᱱᱟ ᱟᱨ ᱫᱟᱹᱵᱤ ᱥᱟᱠᱟᱢ ᱠᱚᱦᱚᱸ ᱮᱢ ᱦᱩᱭᱱᱟ᱾ ᱟᱨ ᱢᱩᱪᱟᱹᱫ ᱨᱮ ᱱᱚᱝᱠᱟ ᱦᱚᱸ ᱢᱮᱱ ᱦᱩᱭᱱᱟ ᱡᱮ ᱱᱚᱣᱟ ᱡᱩᱫᱤ ᱟᱯᱮ ᱟᱞᱮ ᱡᱟᱦᱟᱸ ᱰᱤᱢᱟᱱᱰ ᱥᱟᱠᱟᱢ ᱞᱮ ᱫᱚᱦᱚ ᱟᱠᱟᱫᱟ, ᱱᱚᱣᱟ ᱡᱩᱫᱤ ᱟᱯᱮ, ᱢᱟᱱᱮ, ᱪᱮᱭᱟᱨᱢᱮᱱ ᱦᱚᱸ ᱢᱮᱱ ᱦᱩᱭᱱᱟ, ᱥᱮᱢᱚᱞ ᱥᱟᱛᱨᱟ ᱜᱚᱢᱠᱮ, DI ᱦᱚᱸ ᱢᱮᱱ ᱦᱩᱭᱱᱟ, ᱡᱚᱜᱚᱵᱚᱱᱫᱷᱩ ᱵᱟᱹᱵᱩ, ᱱᱩᱠᱩ ᱠᱚ, ᱟᱨ ᱚᱱᱟ ᱥᱟᱶᱛᱮ ᱟᱵᱚᱨᱮᱱ ᱵᱚᱲᱚ ᱵᱟᱹᱵᱩ, ᱟᱵᱚᱨᱮᱱ ᱥᱟᱱᱛᱟᱲ ᱵᱚᱭᱦᱟ ᱜᱮ ᱱᱚᱵᱤᱱ ᱥᱚᱨᱮᱱ, ᱱᱩᱠᱩ ᱠᱚ ᱢᱮᱱ ᱦᱩᱭᱱᱟ᱾ ᱡᱚᱛᱚ ᱦᱚᱲ ᱴᱷᱮᱡ ᱠᱷᱚᱱ ᱜᱮ ᱵᱷᱟᱹᱜᱤ ᱢᱤᱫᱴᱟᱝ ᱟᱥᱥᱟᱥ ᱦᱚᱸ ᱧᱟᱢ ᱮᱱᱟ᱾ ᱟᱨ ᱱᱚᱜᱼᱚᱭ ᱡᱮ ᱱᱩᱱᱟᱹᱜ ᱜᱟᱱ ᱢᱤᱫᱴᱟᱝ ᱟᱱᱟᱴ ᱢᱮᱱᱟᱜᱼᱟ, ᱱᱚᱣᱟ ᱪᱤᱠᱟ ᱠᱟᱛᱮᱫ ᱵᱚᱱ ᱥᱚᱦᱞᱮᱭᱟ, ᱱᱚᱣᱟ ᱤᱫᱤ ᱠᱟᱛᱮ ᱦᱚᱸ ᱩᱱᱠᱩ ᱦᱚᱸᱠᱚ ᱜᱚᱲᱚ ᱠᱚ ᱮᱢᱚᱜᱼᱟ᱾ ᱟᱨ ᱯᱚᱨᱚᱵᱚᱨᱛᱤ ᱠᱷᱮᱛᱨᱮ ᱱᱚᱝᱠᱟ ᱠᱚ ᱞᱟᱹᱭ ᱠᱮᱫᱟ ᱡᱮ ᱟᱯᱮ ᱦᱚᱸ ᱜᱚᱲᱚ ᱮᱢᱟ ᱞᱮᱯᱮ, ᱢᱟᱱᱮ ᱢᱟᱪᱮᱫ ᱥᱮᱢᱞᱮᱫ ᱜᱚᱲᱚ ᱮᱢᱟ ᱞᱮᱯᱮ, ᱡᱮ ᱟᱞᱮᱭᱟᱜ ᱛᱩᱱᱠᱷᱤ ᱛᱚᱞᱟᱥ ᱛᱮᱢᱟ ᱢᱮᱱᱟᱜ ᱜᱮ, ᱮᱱᱛᱮ ᱨᱮᱦᱚᱸ ᱚᱠᱟ ᱠᱚ ᱥᱠᱩᱞ ᱠᱚ, 112ᱴᱤ ᱢᱟ ᱢᱮᱱᱟᱜ ᱜᱮ, ᱴᱷᱤᱠ ᱟᱪᱷᱮ, ᱟᱞᱮ ᱞᱮ ᱵᱩᱡᱽ ᱠᱮᱫᱟ, ᱢᱮᱱᱠᱷᱟᱱ ᱮᱱᱛᱮ ᱨᱮᱦᱚᱸ ᱯᱨᱟᱭᱳᱨᱤᱴᱤ ᱞᱮᱠᱟᱛᱮ ᱡᱟᱦᱟᱸ ᱫᱚ 100% ᱟᱵᱚᱨᱮᱱ ᱥᱟᱱᱛᱟᱲ ᱜᱤᱫᱽᱨᱟᱹ ᱠᱚ ᱢᱮᱱᱟᱜ ᱠᱚᱣᱟ ᱥᱮ 50% ᱠᱚ ᱪᱮᱛᱟᱱ, ᱯᱨᱚᱛᱷᱚᱢ ᱫᱚ 100% ᱱᱚᱣᱟ ᱠᱚ ᱵᱟᱪᱷᱟᱣ ᱯᱮ᱾ ᱱᱚᱣᱟ ᱠᱚᱫᱚ ᱤᱧᱤᱧ ᱪᱟᱞᱟᱜᱼᱟ, ᱥᱮᱢᱚᱞ ᱥᱟᱛᱨᱟ ᱢᱮᱱ ᱠᱮᱫᱟ, ᱤᱧᱤᱧ ᱪᱟᱞᱟᱜᱼᱟ, ᱟᱯᱮ ᱥᱟᱶᱛᱮᱧ ᱪᱟᱞᱟᱜᱼᱟ, ᱟᱯᱮ ᱦᱚᱸᱧ ᱤᱫᱤ ᱯᱮᱭᱟ ᱯᱚᱨᱥᱚᱫ ᱛᱮ᱾ ᱱᱚᱣᱟ ᱠᱚᱫᱚ ᱟᱵᱚ ᱫᱚ ᱵᱟᱭ ᱞᱮᱝᱜᱩᱭᱮᱡᱽ ᱫᱚ ᱵᱟᱝ, ᱱᱚᱣᱟ ᱫᱚ ᱯᱩᱨᱟᱹᱴᱟ ᱜᱮ ᱟᱵᱚ ᱫᱚ ᱥᱟᱱᱛᱟᱞᱤ ᱢᱤᱰᱤᱭᱟᱢ ᱛᱮᱵᱚᱱ ᱩᱪᱟᱹᱲᱟᱵᱚᱱ, ᱠᱚᱱᱵᱷᱟᱨᱴ ᱟᱵᱚᱱ, ᱱᱚᱣᱟ ᱩᱱᱤ ᱠᱟᱛᱷᱟᱭ ᱮᱢ ᱠᱮᱫᱟ᱾ ᱟᱨ ᱛᱟᱭᱚᱢ ᱫᱟᱨᱟᱢ ᱫᱚ ᱯᱚᱨᱚᱵᱚᱨᱛᱤ ᱠᱷᱮᱛᱨᱮ ᱡᱟᱦᱟᱸ ᱨᱤᱠᱨᱩᱴᱢᱮᱱᱴ ᱠᱚ ᱦᱩᱭᱩᱜᱼᱟ ᱠᱤᱝᱵᱟ ᱦᱮᱰ ᱴᱤᱪᱟᱨ ᱠᱚ ᱯᱨᱚᱢᱳᱥᱚᱱ ᱮᱢᱟ ᱠᱚ ᱦᱩᱭᱩᱜᱼᱟ, ᱱᱚᱣᱟ ᱫᱚ ᱯᱩᱨᱟᱹᱴᱟᱭ ᱜᱮ, ᱱᱚᱣᱟ ᱢᱟᱞᱮ ᱚᱜᱨᱟᱫᱷᱤᱠᱟᱨ ᱢᱟᱞᱮ ᱮᱢᱚᱜ ᱠᱟᱱ ᱜᱮ᱾ ᱴᱤᱪᱟᱨᱥ ᱨᱤᱠᱨᱩᱴᱢᱮᱱᱴ ᱨᱮᱦᱚᱸ ᱯᱨᱚᱛᱛᱮᱠᱴᱤ 112ᱴᱤ ᱨᱮᱜᱮ ᱥᱟᱱᱛᱟᱲᱤ ᱵᱷᱟᱥᱟ ᱟᱨ ᱚᱞᱪᱤᱠᱤ ᱠᱚ ᱵᱟᱲᱟᱭᱟ ᱱᱚᱝᱠᱟᱱ ᱢᱟᱪᱮᱫ ᱢᱟᱠᱚ ᱟᱞᱮ ᱞᱮ ᱱᱤᱭᱳᱜᱽ ᱠᱚᱞᱮ ᱚᱵᱚᱥᱥᱳᱭ ᱞᱮ ᱪᱮᱥᱴᱟᱭᱟ, 100% ᱞᱮ ᱪᱮᱥᱴᱟᱭᱟ᱾ ᱢᱤᱫᱴᱟᱝ ᱢᱟ ᱦᱮᱸ ᱜᱮ, ᱟᱨ ᱫᱚᱨᱠᱟᱨ ᱨᱮᱫᱚ ᱦᱚᱭᱛᱳ ᱵᱟᱨᱭᱟ ᱯᱮᱭᱟ ᱦᱚᱸ ᱟᱞᱮ ᱞᱮ ᱱᱤᱭᱳᱜᱽ ᱠᱚᱣᱟᱞᱮ᱾ ᱢᱟᱱᱮ ᱱᱚᱜᱼᱚ ᱱᱚᱣᱟ ᱠᱚ ᱠᱟᱛᱷᱟ ᱮᱠᱫᱚᱢ ᱜᱟᱞᱢᱟᱨᱟᱣ ᱦᱩᱭᱱᱟ, ᱚᱲᱮ ᱚᱲᱯᱟ ᱞᱟᱦᱟ ᱛᱮᱜᱮ ᱜᱟᱞᱢᱟᱨᱟᱣ ᱦᱩᱭᱱᱟ ᱜᱚᱢᱠᱮ᱾ ᱦᱮᱸ, ᱞᱟᱹᱭᱫᱟᱹᱧ ᱟᱵᱚ ᱱᱚᱰᱮ ᱟᱵᱚᱨᱮᱱ ᱜᱮ ᱡᱟᱦᱟᱸᱭ ᱢᱟᱪᱮᱫ ᱠᱚ ᱢᱮᱱᱟᱜ ᱠᱚᱣᱟ, ᱱᱩᱠᱩ ᱤᱫᱤ ᱠᱟᱛᱮ ᱪᱮᱫ ᱮᱢ ᱢᱮᱱᱟ? ᱟᱹᱰᱤ ᱦᱚᱲ ᱜᱮ ᱱᱚᱝᱠᱟ ᱥᱟᱱᱛᱟᱞᱤ ᱢᱤᱰᱤᱭᱟᱢ ᱨᱮ ᱵᱟᱝ ᱠᱚ ᱥᱮᱱᱚᱜ ᱞᱟᱹᱜᱤᱫᱚᱜᱼᱟ ᱥᱮ ᱮᱴᱟᱜ ᱵᱟᱝᱞᱟ ᱢᱤᱰᱤᱭᱟᱢ ᱥᱮᱫ ᱠᱚ ᱥᱮᱱᱚᱜ ᱞᱟᱹᱜᱤᱫᱚᱜᱼᱟ, ᱦᱮᱰ ᱢᱟᱥᱴᱟᱨ ᱡᱩᱫᱤ ᱠᱟᱣᱩᱱᱥᱤᱞᱤᱝ ᱦᱩᱭᱩᱜ ᱠᱟᱱᱟ ᱡᱟᱦᱟᱸ ᱠᱚᱨᱮ, ᱱᱩᱠᱩ ᱤᱫᱤ ᱠᱟᱛᱮ ᱪᱮᱫ ᱮᱢ ᱢᱮᱱᱟ? ᱠᱷᱟᱡ ᱢᱤᱫ ᱵᱟᱨ ᱛᱚᱠᱚ ᱞᱟᱹᱭ ᱠᱚ, ᱟᱯᱮ ᱮᱠᱴᱟᱨ ᱠᱟᱹᱢᱤ ᱥᱮ ᱡᱟᱦᱟᱱᱟᱜ ᱜᱮ ᱪᱟᱯ ᱱᱚᱝᱠᱟ ᱢᱚᱱᱮ ᱦᱩᱭᱩᱜ ᱛᱟᱠᱚ ᱠᱷᱟᱱ, ᱱᱩᱠᱩ ᱪᱮᱫ ᱮᱢ ᱢᱮᱱᱟ ᱠᱷᱟᱡ ᱱᱚᱝᱠᱟ ᱠᱚ ᱢᱚᱱᱮ ᱠᱷᱟᱱ ᱱᱚᱝᱠᱟᱱ ᱦᱚᱲ? ᱮᱠᱫᱚᱢ, ᱮᱠᱫᱚᱢ, ᱮᱠᱫᱚᱢ᱾ ᱟᱹᱰᱤ ᱱᱟᱯᱟᱭ ᱠᱩᱠᱞᱤ, ᱡᱚᱛᱷᱟᱛ ᱜᱮ᱾ ᱟᱫᱚ ᱥᱟᱱᱛᱟᱞᱤ ᱢᱤᱰᱤᱭᱟᱢ ᱵᱟᱠᱷᱨᱟ ᱛᱮ ᱡᱟᱦᱟᱸ ᱛᱤᱱᱟᱹᱜ ᱢᱟᱪᱮᱫ ᱠᱚ ᱱᱤᱭᱳᱜᱽ ᱢᱮᱱᱟᱜ ᱠᱚᱣᱟ, ᱱᱩᱠᱩ ᱵᱟᱠᱷᱨᱟ ᱛᱮᱫᱚ ᱤᱧ ᱫᱚ ᱱᱤᱭᱟᱹᱜᱤᱧ ᱢᱮᱱᱟ, ᱡᱮᱦᱮᱛᱩ ᱟᱵᱚ ᱫᱚ ᱥᱟᱱᱛᱟᱞᱤ ᱢᱤᱰᱤᱭᱟᱢ ᱨᱮ ᱢᱟᱪᱮᱫ ᱱᱤᱛᱚᱜ ᱟᱹᱰᱤ ᱟᱱᱟᱴ ᱪᱟᱞᱟᱜ ᱠᱟᱱᱟ, ᱵᱟᱹᱪᱩᱜ ᱠᱚᱣᱟ ᱟᱵᱚ ᱯᱨᱟᱭᱢᱟᱨᱤ ᱥᱠᱩᱞ ᱠᱚᱨᱮ᱾ ᱟᱨ ᱚᱱᱟ ᱥᱟᱶ ᱥᱟᱶᱛᱮ ᱡᱟᱦᱟᱸ ᱛᱤᱱᱟᱹᱜ ᱢᱟᱪᱮᱫ ᱜᱚᱢᱠᱮ ᱠᱚ, ᱫᱷᱚᱨᱚ ᱱᱚᱣᱟ ᱢᱟᱱᱚᱥᱤᱠᱚᱛᱟ ᱛᱮᱜᱮ ᱱᱩᱠᱩ ᱢᱟᱪᱮᱫ ᱫᱚ ᱟᱵᱚ ᱵᱚᱱ, ᱟᱯᱮ ᱯᱮ ᱵᱟᱦᱟᱞ ᱟᱠᱟᱱᱟ ᱥᱮᱵᱚᱱ ᱵᱟᱦᱟᱞ ᱟᱠᱟᱱᱟ, ᱟᱵᱚ ᱵᱚᱱ ᱥᱤᱠᱠᱷᱚᱠᱚᱛᱟᱭᱮᱫᱟ, ᱥᱟᱱᱛᱟᱞᱤ ᱢᱤᱰᱤᱭᱟᱢ ᱞᱮᱠᱟ ᱛᱮᱜᱮ ᱮᱯᱚᱭᱮᱱᱴᱢᱮᱱᱴ ᱠᱚᱦᱚᱸ ᱵᱚᱱ ᱦᱟᱛᱟᱣ ᱠᱟᱫᱟ᱾ ᱛᱟᱦᱚᱞᱮ ᱠᱷᱟᱱ ᱫᱚ ᱡᱮᱦᱮᱛᱩ ᱥᱟᱱᱛᱟᱲᱤ ᱢᱟᱪᱮᱫ ᱥᱮ ᱡᱮᱠᱳᱱᱳ ᱢᱟᱪᱮᱫ ᱜᱮ, ᱢᱟᱪᱮᱫ ᱜᱮᱠᱚ ᱦᱩᱭᱩᱜ ᱠᱟᱱᱟ, ᱡᱟᱹᱛᱤ ᱨᱮᱱ ᱵᱤᱥᱤ ᱡᱟᱝ ᱠᱟᱱᱟ ᱠᱚ, ᱱᱩᱠᱩ ᱫᱚ ᱡᱟᱹᱛᱤᱨ ᱢᱮᱨᱩᱫᱚᱱᱰᱚ ᱠᱟᱱᱟ ᱠᱚ, ᱢᱟᱱᱮ ᱟᱵᱚ ᱴᱷᱮᱡ ᱫᱚ ᱥᱚᱢᱟᱡᱽ ᱦᱚᱸᱠᱚ ᱠᱚᱭᱚᱜ ᱟᱠᱟᱫᱟ, ᱟᱵᱚ ᱥᱟᱱᱛᱟᱲ ᱢᱟᱪᱮᱫ ᱴᱷᱮᱡ ᱦᱚᱸ, ᱮᱴᱟᱜ ᱢᱟᱪᱮᱫ ᱴᱷᱮᱡ ᱦᱚᱸ᱾ ᱛᱟᱦᱚᱞᱮ ᱥᱚᱢᱟᱡᱽ ᱮ ᱠᱚᱭᱚᱜ ᱠᱟᱫᱟ, ᱥᱚᱢᱟᱡᱽ ᱦᱚᱸᱠᱚ ᱟᱥᱟᱜ ᱠᱟᱱᱟ ᱟᱵᱚ ᱫᱚ ᱦᱚᱨ ᱰᱟᱦᱟᱨ ᱵᱚᱱ ᱩᱫᱩᱜ ᱟᱠᱚᱣᱟ ᱫᱤᱥᱚᱢ ᱦᱚᱲ ᱠᱚ, ᱯᱟᱹᱴᱷᱩᱣᱟᱹ ᱠᱚ, ᱥᱟᱱᱛᱟᱞᱤ ᱢᱤᱰᱤᱭᱟᱢ ᱨᱮᱱ ᱯᱟᱹᱴᱷᱩᱣᱟᱹ ᱨᱮᱱ ᱜᱚ ᱵᱟᱵᱟ ᱠᱚ, ᱱᱩᱠᱩ ᱟᱵᱚ ᱠᱚ ᱧᱮᱞᱮᱫ ᱵᱚᱱᱟ, ᱟᱵᱚ ᱠᱚ ᱯᱷᱳᱞᱳᱭᱮᱫ ᱵᱚᱱᱟ᱾ ᱛᱟᱦᱚᱞᱮ ᱱᱩᱠᱩ ᱫᱚ ᱢᱟᱪᱮᱫ ᱠᱚ ᱤᱧ ᱱᱚᱣᱟᱜᱤᱧ ᱚᱱᱩᱨᱳᱫᱷ ᱟᱠᱚᱣᱟ, ᱫᱮᱱ ᱟᱯᱮ ᱫᱚ ᱱᱚᱜᱼᱚᱭ ᱱᱩᱱᱟᱹᱜ ᱟᱱᱟᱴ ᱮᱴᱠᱮᱴᱚᱬᱮ ᱛᱟᱞᱟᱛᱮ ᱟᱯᱮ ᱯᱮ ᱱᱚᱜᱼᱚᱭ ᱯᱮ ᱢᱟᱪᱮᱫᱚᱜ ᱠᱟᱱ ᱨᱮᱦᱚᱸ, ᱦᱚᱭᱛᱳ ᱥᱟᱺᱜᱤᱧ ᱯᱮ ᱪᱟᱞᱟᱜ ᱠᱟᱱ ᱨᱮᱦᱚᱸ, ᱮᱠᱷᱚᱱ ᱫᱚ ᱟᱯᱮ ᱫᱚ ᱥᱟᱱᱛᱟᱞᱤ ᱢᱤᱰᱤᱭᱟᱢ ᱥᱠᱩᱞ ᱡᱟᱦᱟᱸ ᱠᱚᱨᱮ ᱢᱮᱱᱟᱜᱼᱟ, ᱚᱱᱟ ᱠᱚᱨᱮ ᱜᱮ ᱟᱯᱮ ᱫᱚ ᱵᱟᱦᱟᱞᱚᱜ ᱛᱟᱵᱚᱱ ᱯᱮ, ᱦᱮᱰ ᱴᱤᱪᱟᱨ ᱯᱨᱚᱢᱳᱥᱚᱱ ᱠᱚᱦᱚᱸ ᱦᱟᱛᱟᱣ ᱛᱟᱵᱚᱱ ᱯᱮ᱾ ᱟᱨ ᱟᱯᱮ ᱡᱩᱫᱤ ᱮᱴᱟᱜ ᱥᱠᱩᱞ ᱯᱮ ᱪᱟᱞᱟᱜᱼᱟ, ᱛᱟᱦᱚᱞᱮ ᱠᱷᱟᱱ ᱫᱚ ᱪᱮᱫ ᱪᱤᱠᱟᱹᱭᱮᱱᱟ? ᱮᱢᱱᱤ ᱛᱮᱢᱱᱤ ᱜᱮ ᱚᱱᱟ ᱥᱠᱩᱞ ᱫᱚ ᱥᱟᱱᱛᱟᱞᱤ ᱢᱤᱰᱤᱭᱟᱢ ᱛᱮᱫᱚ ᱟᱫᱚ ᱚᱞᱚᱜ ᱯᱟᱲᱦᱟᱣ ᱫᱚ ᱵᱟᱝ ᱦᱩᱭᱩᱜᱼᱟ᱾ ᱛᱟᱦᱚᱞᱮ ᱟᱵᱚᱨᱮᱱ ᱜᱟᱨᱡᱮᱱᱥ ᱠᱚᱦᱚᱸ ᱠᱚ ᱟᱦᱞᱩᱧᱚᱜᱼᱟ, ᱟᱨ ᱜᱤᱫᱽᱨᱟᱹ ᱠᱚᱢᱟ ᱠᱚ ᱥᱠᱩᱞ ᱪᱷᱩᱴᱩᱜ ᱜᱮᱭᱟ ᱠᱚ, ᱟᱨ ᱟᱵᱚᱣᱟᱜ ᱥᱟᱱᱛᱟᱞᱤ ᱢᱤᱰᱤᱭᱟᱢ ᱵᱟᱠᱷᱨᱟ ᱛᱮ ᱡᱟᱦᱟᱸ ᱡᱚᱥ ᱛᱟᱵᱚᱱ, ᱥᱮ ᱱᱚᱜᱼᱚᱭ ᱡᱮ 2025 ᱜᱩᱨᱩ ᱜᱚᱢᱠᱮᱭᱟᱜ ᱡᱟᱦᱟᱸ ᱫᱚ ᱟᱵᱚ ᱫᱚ ᱚᱞᱪᱤᱠᱤ ᱢᱤᱥᱚᱱ, ᱱᱚᱣᱟ ᱠᱚᱨᱮ ᱦᱚᱸ ᱟᱵᱚ ᱵᱮᱜᱷᱟᱛ ᱮ ᱥᱨᱤᱥᱴᱤᱭᱟ, ᱟᱵᱚᱣᱟᱜ ᱞᱚᱠᱠᱷᱚ ᱩᱫᱽᱫᱮᱥᱥᱚ ᱛᱮ ᱟᱵᱚ ᱵᱟᱵᱚᱱ ᱥᱮᱴᱮᱨ ᱫᱟᱲᱮᱭᱟᱜᱼᱟ᱾ ᱥᱟᱱᱛᱟᱞᱤ ᱢᱤᱰᱤᱭᱟᱢ ᱨᱮᱱ ᱢᱟᱪᱮᱫ ᱠᱚ, ᱫᱮᱱ ᱟᱯᱮ ᱫᱚ ᱮᱠᱷᱚᱱ ᱫᱚ ᱛᱤᱱ ᱵᱷᱳᱨ ᱦᱟᱸᱜ ᱱᱚᱣᱟ ᱮᱵᱷᱮᱞᱮᱵᱮᱞ ᱢᱟᱪᱮᱫ ᱠᱚ ᱵᱟᱵᱚᱱ ᱧᱟᱢ ᱠᱚᱣᱟ, ᱟᱯᱮ ᱫᱚ ᱥᱟᱱᱛᱟᱞᱤ ᱢᱤᱰᱤᱭᱟᱢ ᱥᱠᱩᱞ ᱨᱮᱜᱮ ᱦᱮᱰ ᱴᱤᱪᱟᱨ ᱦᱚᱸ ᱦᱟᱛᱟᱣ ᱯᱮ, ᱟᱨ ᱵᱚᱫᱞᱤ ᱦᱚᱸ ᱵᱚᱫᱞᱤᱚᱜ ᱯᱮ, ᱱᱤᱭᱟᱹ ᱜᱤᱧ ᱢᱮᱛᱟ ᱠᱚᱣᱟ᱾ ᱟᱨᱦᱚᱸ ᱟᱵᱚᱱᱟᱜ ᱥᱟᱱᱛᱟᱞᱤ ᱢᱤᱰᱤᱭᱟᱢ ᱛᱮ ᱢᱟᱱᱮ ᱚᱠᱟ ᱞᱮᱠᱟ ᱱᱤᱭᱟᱹ ᱯᱚᱥᱪᱤᱢ ᱵᱚᱝᱜᱚ ᱨᱮ ᱦᱟᱨᱟ ᱵᱩᱨᱩᱭᱟᱵᱚᱱ, ᱠᱟᱹᱴᱤᱡ ᱡᱩᱫᱤ ᱢᱤᱫ ᱵᱟᱨ ᱫᱤᱥ ᱦᱩᱫᱤᱥ ᱮᱢ ᱮᱢ ᱛᱟᱵᱚᱱ ᱠᱷᱟᱱ᱾ ᱮᱠᱫᱚᱢ, ᱮᱠᱫᱚᱢ, ᱮᱠᱫᱚᱢ᱾ ᱱᱤᱛᱚᱜ ᱫᱚ ᱱᱚᱣᱟ ᱫᱚ ᱵᱤᱥᱮᱥ ᱠᱚᱨᱮ ᱡᱮᱢᱚᱱ ᱟᱵᱚ ᱡᱩᱫᱤ ᱵᱚᱱ ᱧᱮᱞᱟ, ᱥᱟᱨᱵᱤᱠ ᱥᱤᱠᱠᱷᱟ ᱵᱚᱱ ᱧᱮᱞᱟ, ᱡᱮ ᱡᱚᱛᱚ ᱠᱷᱚᱱ ᱪᱮᱫ ᱛᱮ ᱟᱵᱚ ᱫᱚᱵᱚᱱ ᱥᱮᱪᱮᱫ ᱫᱟᱲᱮᱭᱟᱜᱼᱟ᱾ ᱟᱵᱚ ᱛᱚ ᱴᱟᱣᱩᱱ ᱨᱮᱫᱚ ᱛᱤᱱᱟᱹᱜ ᱢᱮᱱᱟᱜ ᱵᱚᱱᱟ, ᱦᱚᱭᱛᱚ 0.001% ᱦᱚᱭᱛᱚ ᱟᱵᱚ ᱥᱟᱱᱛᱟᱲ ᱢᱮᱱᱟᱜ ᱵᱚᱱᱟ᱾ ᱟᱨ ᱯᱨᱟᱭ 99% ᱥᱟᱱᱛᱟᱲ ᱜᱮ ᱟᱵᱚ ᱫᱚ ᱟᱛᱳ ᱰᱤᱦᱟᱹ ᱨᱮ ᱢᱮᱱᱟᱜ ᱵᱚᱱᱟ᱾ ᱠᱟᱹᱢᱤ ᱠᱟᱹᱥᱱᱤ, ᱱᱟᱞᱦᱟ ᱛᱩᱢᱟᱹᱞ, ᱪᱟᱹᱥᱤᱵᱟᱹᱥᱤ, ᱱᱚᱣᱟ ᱪᱮᱛᱟᱱ ᱵᱷᱮᱥ ᱠᱟᱛᱮ ᱥᱮ ᱦᱟᱨᱰ ᱯᱚᱨᱤᱥᱨᱚᱢ ᱠᱟᱛᱮ, ᱡᱟᱦᱟᱸ ᱫᱚ ᱤᱴᱟᱹ ᱠᱷᱟᱫᱟᱱ ᱠᱚᱨᱮ, ᱦᱟᱥᱟ ᱠᱷᱟᱫᱟᱱ ᱠᱚᱨᱮ ᱱᱤᱭᱟᱹ᱾ ᱛᱟᱦᱞᱮ ᱚᱱᱠᱟᱱ ᱠᱚ ᱜᱟᱨᱡᱮᱱᱥ ᱫᱚ ᱟᱵᱚ ᱫᱚ, ᱤᱧ ᱫᱩᱧ ᱢᱮᱱᱟ, ᱞᱟᱯᱷᱟᱝ ᱥᱮᱪᱮᱫ ᱥᱮᱫ ᱫᱚ ᱠᱩᱠᱢᱩ ᱫᱚ ᱵᱷᱟᱹᱜᱤ ᱜᱮᱭᱟ, ᱢᱮᱱᱠᱷᱟᱱ ᱠᱩᱠᱢᱩ ᱛᱟᱦᱮᱸ ᱠᱟᱛᱮ ᱦᱚᱸᱛᱚ ᱚᱱᱟ ᱠᱩᱠᱢᱩ ᱫᱚ ᱵᱟᱝ ᱡᱚᱜᱟᱜᱼᱟ ᱡᱚᱛᱚ ᱠᱷᱮᱛᱨᱚ ᱨᱮᱫᱚ᱾ ᱛᱟᱦᱞᱮ ᱚᱱᱟ ᱨᱮᱭᱟᱜ ᱢᱩᱞ ᱥᱤᱠᱠᱷᱟ ᱥᱮᱪᱮᱫ ᱫᱚ ᱦᱩᱭᱩᱜ ᱠᱟᱱᱟ ᱥᱟᱱᱛᱟᱞᱤ ᱢᱤᱰᱤᱭᱟᱢ ᱜᱮ᱾ ᱱᱚᱜᱼᱚᱭ ᱥᱟᱱᱛᱟᱞᱤ ᱢᱤᱰᱤᱭᱟᱢ ᱛᱮᱜᱮ ᱟᱵᱚ ᱫᱚ ᱢᱩᱞ ᱵᱚᱱ ᱥᱮᱪᱮᱫ ᱫᱟᱲᱮᱭᱟᱜᱼᱟ᱾ ᱱᱚᱣᱟ ᱥᱮᱪᱮᱫ ᱨᱮᱫᱚ ᱠᱳᱱᱳ ᱯᱷᱟᱨᱟᱠ ᱵᱟᱹᱪᱩᱜᱼᱟ᱾ ᱟᱵᱚ ᱮᱰᱩᱠᱮᱥᱚᱱ ᱨᱟᱭᱤᱴ ᱮᱠᱴ ᱡᱟᱦᱟᱸ ᱢᱮᱱᱟᱜᱼᱟ ᱥᱚᱨᱠᱟᱨᱟᱜ, ᱚᱱᱟᱨᱮ ᱟᱵᱚ ᱡᱩᱫᱤ ᱵᱚᱱ ᱧᱮᱞᱟ ᱡᱮ ᱥᱮᱪᱮᱫ ᱫᱚ ᱢᱤᱫᱴᱟᱝ ᱜᱮ, ᱠᱮᱵᱚᱞ ᱢᱟᱛᱨᱚ ᱨᱚᱲ ᱛᱮᱫ ᱡᱩᱫᱟᱹᱜ ᱠᱟᱱᱟ᱾ ᱦᱤᱱᱫᱤ ᱢᱤᱰᱤᱭᱟᱢ ᱦᱤᱱᱫᱤ ᱛᱮᱠᱚ ᱥᱮᱬᱟᱭᱮᱫᱟ, ᱵᱟᱝᱞᱟ ᱢᱤᱰᱤᱭᱟᱢ ᱵᱟᱝᱞᱟ ᱛᱮᱠᱚ ᱥᱮᱬᱟᱭᱮᱫᱟ, ᱤᱝᱨᱮᱡᱤ ᱠᱚ ᱤᱝᱨᱮᱡᱤ ᱛᱮᱜᱮ, ᱟᱨ ᱟᱵᱚ ᱥᱟᱱᱛᱟᱲ ᱫᱚ ᱟᱵᱚ ᱥᱟᱱᱛᱟᱲ ᱛᱮᱵᱚᱱ ᱥᱮᱬᱟᱭᱮᱫᱟ᱾ ᱛᱟᱦᱞᱮ ᱟᱵᱚ ᱫᱚ ᱢᱤᱫ ᱵᱤᱱᱫᱩ ᱦᱚᱸ ᱵᱟᱵᱚ ᱠᱚᱢᱡᱩᱨᱤᱜᱼᱟ, ᱟᱵᱚᱨᱮᱱ ᱵᱟᱹᱵᱩ ᱢᱟᱹᱭ ᱛᱟᱠᱚ ᱵᱟᱠᱚ ᱠᱚᱢᱡᱩᱨᱤᱜᱼᱟ, ᱥᱮᱢ ᱠᱚ ᱥᱮᱬᱟᱭᱟᱠᱚ᱾ ᱛᱚ ᱢᱟᱛᱨᱤ ᱵᱷᱟᱥᱟ ᱨᱮ ᱢᱤᱫᱴᱟᱝ ᱜᱚᱨᱚᱵᱽ, ᱡᱟᱦᱟᱸ ᱛᱟᱵᱚᱱ ᱡᱟᱱᱟᱢ ᱟᱲᱟᱝ ᱜᱮ ᱦᱩᱭᱩᱜ ᱠᱟᱱᱟ ᱡᱟᱱᱟᱢ ᱛᱚᱣᱟ, ᱱᱚᱣᱟ ᱡᱮ ᱜᱩᱨᱩ ᱜᱚᱢᱠᱮ ᱱᱚᱣᱟ ᱠᱚ ᱠᱟᱛᱷᱟ ᱟᱵᱚᱨᱮᱱ ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨ ᱦᱚᱸᱭ ᱞᱟᱹᱭ ᱠᱟᱫᱟ, ᱟᱵᱚᱨᱮᱱ ᱜᱩᱨᱩ ᱜᱚᱢᱠᱮᱭ ᱞᱟᱹᱭ ᱠᱟᱫᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱚᱠᱚᱭ ᱦᱚᱸ ᱵᱟᱭ ᱧᱮᱞᱟ, ᱟᱢ ᱜᱮᱢ ᱧᱮᱞᱟ᱾ ᱛᱟᱦᱞᱮ ᱟᱵᱚᱣᱟᱜ ᱡᱟᱹᱛ ᱯᱟᱹᱨᱥᱤ ᱦᱟᱨᱟ ᱞᱟᱹᱜᱤᱫ ᱛᱮᱫᱚ ᱥᱟᱱᱛᱟᱞᱤ ᱢᱤᱰᱤᱭᱟᱢ ᱛᱮᱜᱮ ᱚᱞᱚᱜ ᱯᱟᱲᱦᱟᱣ, ᱟᱨ ᱚᱱᱟ ᱫᱚ ᱦᱩᱭᱩᱜ ᱠᱟᱱᱟ ᱚᱞᱪᱤᱠᱤ, ᱡᱟᱦᱟᱸ ᱫᱚ ᱥᱠᱨᱤᱯᱴ ᱨᱮᱭᱟᱜ᱾ ᱟᱨ ᱮᱴᱟᱜ ᱠᱚ ᱡᱟᱦᱟᱸ ᱵᱚᱱ ᱩᱭᱦᱟᱹᱨ ᱫᱟ ᱢᱤᱫ ᱵᱟᱨᱭᱟ ᱫᱚ, ᱚᱱᱟ ᱫᱚ ᱴᱷᱤᱠ ᱜᱮᱭᱟ, ᱚᱱᱟ ᱫᱚ ᱚᱥᱩᱵᱤᱫᱷᱟ ᱫᱚ ᱵᱟᱹᱱᱩᱜᱼᱟ, ᱢᱮᱱᱠᱷᱟᱱ ᱥᱟᱨᱵᱤᱠ ᱥᱤᱠᱠᱷᱟ ᱫᱚ ᱟᱵᱚ ᱫᱚ ᱥᱟᱱᱛᱟᱞᱤ ᱢᱤᱰᱤᱭᱟᱢ ᱛᱮᱜᱮ ᱦᱩᱭᱩᱜᱼᱟ᱾ ᱱᱚᱣᱟ ᱨᱮᱫᱚ ᱟᱵᱚ ᱫᱚ ᱟᱛᱳ ᱨᱮᱱ ᱢᱟᱹᱡᱷᱤ ᱵᱟᱵᱟ, ᱢᱟᱯᱟᱡᱤ ᱵᱟᱵᱟ, ᱠᱞᱟᱵᱽ ᱥᱚᱝᱜᱚᱴᱷᱚᱱ ᱠᱚ, ᱫᱮᱱ ᱫᱮᱞᱟ ᱱᱚᱣᱟ ᱨᱮ ᱟᱵᱚ ᱦᱤᱡᱩᱜ ᱛᱟᱵᱚᱱ ᱯᱮ, ᱩᱭᱦᱟᱹᱨ ᱛᱟᱵᱚᱱ ᱯᱮ᱾ ᱚᱱᱟ ᱥᱟᱶ ᱥᱟᱶᱛᱮ ᱱᱚᱜᱼᱚᱭ ᱡᱮ ᱵᱮᱝᱜᱚᱞ ᱨᱮ, ᱡᱮᱞᱟ ᱨᱮ ᱥᱮᱬᱟ ᱥᱮᱬᱟ ᱟᱵᱚᱣᱟᱜ ᱚᱱᱟ ᱜᱚᱱᱚᱴᱷᱚᱱ ᱠᱚ ᱢᱮᱱᱟᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ, Writers Association, West Bengal Santal Teachers Association, ᱟᱨᱦᱚᱸ ᱟᱭᱢᱟ ᱟᱭᱢᱟ ᱟᱹᱫᱤᱵᱟᱹᱥᱤ Socio Educational and Cultural Association, ᱥᱤᱠᱠᱷᱟᱨ ᱚᱫᱷᱤᱠᱟᱨ ᱨᱚᱠᱠᱷᱟ ᱢᱚᱧᱪᱚ ᱠᱷᱚᱱ ᱮᱦᱚᱵ ᱠᱟᱛᱮ ᱚᱠᱚᱭᱴᱟᱜ ᱜᱚᱱᱚᱴᱷᱚᱱ ᱦᱚᱸ ᱤᱧ ᱫᱚ ᱵᱟᱹᱧ ᱦᱩᱰᱤᱧᱮᱫ ᱠᱚᱣᱟ, ᱥᱟᱱᱟᱢ ᱜᱚᱱᱚᱴᱷᱚᱱ ᱜᱮ᱾ ᱱᱩᱠᱩ ᱫᱮ ᱫᱮᱞᱟ ᱟᱵᱚ ᱫᱚ ᱥᱟᱱᱛᱟᱲ ᱢᱚᱱᱳᱵᱷᱟᱵ ᱨᱮ, ᱱᱚᱰᱮ ᱫᱚ ᱡᱮᱦᱮᱛᱩ ᱡᱟᱱᱟᱢ ᱟᱲᱟᱝ ᱛᱮ ᱥᱮᱪᱮᱫ, ᱱᱚᱣᱟ ᱫᱚ ᱡᱚᱛᱚ ᱟᱹᱫᱤᱵᱟᱹᱥᱤ ᱫᱚ ᱵᱟᱠᱚ ᱩᱭᱦᱟᱹᱨ ᱨᱮᱦᱚᱸ, ᱟᱵᱚ ᱢᱚᱱᱳᱵᱷᱟᱵ ᱡᱟᱦᱟᱸ ᱛᱤᱱᱟᱹᱜ ᱜᱚᱱᱚ ᱥᱚᱝᱜᱚᱴᱷᱚᱱ ᱠᱚ ᱢᱮᱱᱟᱜᱼᱟ, ᱥᱟᱱᱟᱢ ᱠᱚ ᱫᱮ ᱥᱚᱦᱮᱫ ᱠᱚ, ᱢᱟᱲᱛᱮ ᱠᱚ, ᱟᱵᱚ ᱥᱟᱱᱛᱟᱞᱤ ᱢᱤᱰᱤᱭᱟᱢ ᱪᱮᱛᱟᱱ ᱨᱮᱵᱚᱱ ᱡᱳᱨᱟ᱾ ᱤᱧᱟᱹᱜ ᱯᱟᱹᱛᱭᱟᱹᱣ ᱢᱮᱱᱟᱜᱼᱟ ᱥᱟᱱᱛᱟᱞᱤ ᱢᱤᱰᱤᱭᱟᱢ ᱪᱮᱛᱟᱱ ᱨᱮ, ᱡᱟᱦᱟᱸ ᱫᱚ ᱦᱩᱭᱩᱜ ᱠᱟᱱᱟ ICDS, ICDS ᱠᱷᱚᱱ ᱮᱦᱚᱵ ᱠᱟᱛᱮ ᱯᱨᱟᱭᱢᱟᱨᱤ ᱥᱠᱩᱞ, ICDS ᱮᱦᱚᱵ ᱠᱟᱛᱮ, ᱡᱟᱦᱟᱸ ᱫᱚ ICDS ᱨᱮ ᱟᱵᱚ ᱫᱚ ᱥᱟᱱᱛᱟᱞᱤ ᱛᱮ ᱨᱚᱲ, ᱚᱞᱪᱤᱠᱤ ᱛᱮ, ᱱᱚᱣᱟ ᱢᱟᱱᱮ ᱟᱵᱚᱨᱮᱱ ᱵᱟᱹᱵᱩ ᱢᱟᱹᱭ ᱠᱚ ᱡᱟᱦᱟᱸᱭ ᱫᱚ ᱥᱟᱭᱠᱳᱞᱚᱡᱤᱥᱴ ᱮ ᱢᱮᱱᱫᱟ, ᱵᱨᱮᱱ ᱵᱟᱝ ᱟᱜᱷᱟᱛ ᱮ ᱧᱟᱢ ᱛᱟᱠᱚᱣᱟ, ᱢᱟᱛᱨᱤᱵᱷᱟᱥᱟ ᱥᱟᱶ ᱥᱟᱶᱛᱮ ICDS ᱨᱮ ᱟᱵᱚ ᱵᱚᱱ ᱨᱩᱡᱤ ᱨᱳᱡᱽᱜᱟᱨ ᱨᱮᱭᱟᱜ ᱟᱵᱚ ᱢᱤᱫᱴᱟᱝ ᱵᱚᱱ ᱠᱚᱨᱢᱚ ᱥᱚᱝᱥᱛᱷᱟᱱ ᱫᱟᱲᱮᱭᱟᱜᱼᱟ᱾ ᱡᱟᱦᱟᱸᱭ ᱦᱚᱲ ᱨᱚᱲᱮ ᱵᱟᱲᱟᱭᱟ, ᱟᱵᱚ ᱛᱚ ᱫᱚᱢᱮ ᱥᱟᱱᱛᱟᱲ ᱟᱛᱳ ᱢᱮᱱᱟᱜᱼᱟ ᱛᱚ, 100% ᱥᱮ ᱵᱮᱥᱤ ᱯᱟᱨᱥᱮᱱᱴ ᱜᱮ᱾ ᱛᱟᱦᱞᱮ ᱱᱚᱣᱟ ᱠᱚᱨᱮ ᱦᱚᱸ ᱟᱵᱚ ᱥᱟᱱᱛᱟᱞᱤ ᱢᱤᱰᱤᱭᱟᱢ ᱵᱚᱱ ᱡᱳᱨ ᱞᱮᱠᱷᱟᱱ ᱱᱚᱰᱮ ᱨᱩᱡᱤ ᱨᱳᱡᱽᱜᱟᱨ ᱦᱩᱭᱩᱜᱼᱟ᱾ ᱡᱚᱛᱚ ᱯᱨᱟᱭᱢᱟᱨᱤ ᱥᱠᱩᱞ ᱨᱮ ᱟᱵᱚᱨᱮᱱ ᱟᱭᱢᱟ 5-6 ᱜᱚᱴᱮᱡ ᱥᱟᱱᱛᱟᱞᱤ ᱢᱤᱰᱤᱭᱟᱢ ᱛᱮ ᱢᱟᱪᱮᱫ ᱠᱚ ᱱᱤᱭᱳᱜᱚᱜᱼᱟ ᱠᱚ, ᱦᱟᱭ ᱥᱠᱩᱞ ᱨᱮ, ᱠᱚᱞᱮᱡᱽ ᱨᱮ, ᱤᱭᱩᱱᱤᱵᱷᱟᱨᱥᱤᱴᱤ ᱨᱮ, ᱢᱟᱱᱮ ᱥᱤᱠᱠᱷᱟ ᱫᱚᱯᱛᱚᱨ ᱨᱮᱢᱟ ᱦᱮᱸ ᱜᱮ, ᱚᱱᱟ ᱥᱟᱶ ᱥᱟᱶᱛᱮ ᱟᱵᱚ ᱫᱚ ᱱᱤᱛᱚᱜ ᱥᱚᱨᱠᱟᱨᱟᱜ ᱠᱚᱨᱢᱚᱥᱩᱪᱤ ᱨᱮᱦᱚᱸ ᱵᱚᱱ ᱧᱮᱞ ᱮᱫᱟ ᱡᱮ ᱡᱟᱱᱟᱢ ᱟᱲᱟᱝ ᱥᱟᱱᱛᱟᱲᱤ ᱚᱞᱪᱤᱠᱤ ᱛᱮᱦᱚᱸ WBCS ᱠᱚ, SSC ᱠᱚ, ᱱᱚᱣᱟ ᱠᱚᱨᱮ ᱦᱚᱸ, ᱟᱨ ᱴᱮᱴ ᱱᱮᱴ ᱥᱮᱴ ᱠᱚ, ᱱᱚᱣᱟ ᱠᱚᱨᱮ ᱦᱚᱸ, ᱡᱚᱛᱚ ᱨᱮᱜᱮ ᱡᱟᱦᱟᱸ ᱫᱚ ᱥᱟᱱᱛᱟᱲᱤ ᱵᱷᱟᱥᱟ ᱛᱟᱦᱮᱱ ᱠᱟᱱᱟ, ᱚᱞᱪᱤᱠᱤ ᱥᱠᱨᱤᱯᱴ ᱛᱟᱦᱮᱱ ᱠᱟᱱᱟ, ᱡᱮᱦᱮᱛᱩ ᱟᱵᱚ ᱫᱚ ᱚᱥᱴᱚᱢ ᱛᱚᱯᱥᱤᱞ ᱵᱷᱩᱠᱛᱚ ᱵᱷᱟᱥᱟ ᱠᱟᱱ ᱛᱟᱵᱚᱱᱟ᱾ ᱛᱟᱦᱞᱮ ᱱᱚᱣᱟ ᱨᱮᱭᱟᱜ ᱫᱚ ᱤᱧ ᱫᱩᱧ ᱢᱮᱱᱟ ᱡᱮ ᱚᱞᱪᱤᱠᱤ ᱫᱚ ᱥᱮᱬᱟ ᱜᱮ ᱦᱩᱭᱩᱜ ᱛᱟᱵᱚᱱᱟ ᱟᱨ ᱚᱞᱪᱤᱠᱤ ᱵᱚᱱ ᱯᱟᱥᱱᱟᱣ ᱵᱚᱱ, ᱚᱞᱪᱤᱠᱤ ᱛᱮᱜᱮ ᱟᱵᱚ ᱫᱚ ᱥᱟᱨᱵᱤᱠ ᱥᱤᱠᱠᱷᱟ ᱫᱚᱵᱚᱱ ᱩᱭᱦᱟᱹᱨ ᱵᱷᱟᱵᱽᱱᱟᱭ ᱢᱟ᱾ ᱱᱤᱭᱟᱹ ᱜᱮ ᱤᱧ ᱫᱚ ᱫᱤᱥᱚᱢ ᱦᱚᱲ ᱢᱮᱛᱟ ᱠᱚ ᱠᱟᱱᱟ ᱜᱚᱢᱠᱮ᱾ ᱟᱫᱚ, ᱦᱮᱸ, ᱚᱠᱚᱭ ᱠᱚᱯᱮ ᱥᱮᱴᱮᱨ ᱠᱚ ᱛᱟᱦᱮᱸ ᱠᱟᱱᱟ? ᱦᱮᱸ, West Bengal Santal Teachers Association ᱯᱟᱥᱴᱟ ᱠᱷᱚᱱ ᱟᱞᱮ ᱱᱚᱰᱮ ᱵᱟᱸᱠᱩᱲᱟ ᱡᱮᱞᱟ ᱨᱮᱱ ᱥᱚᱦᱮᱫ ᱠᱚᱠᱚ ᱛᱟᱦᱮᱸ ᱠᱟᱱᱟ, ᱢᱟᱪᱮᱫ ᱥᱮᱢᱞᱮᱫ ᱨᱮᱱ, ᱡᱮᱢᱚᱱ ᱠᱟᱨᱛᱤᱠ ᱥᱚᱨᱮᱱ, ᱱᱩᱭ ᱜᱚᱢᱠᱮ ᱫᱚ ᱜᱚᱝᱜᱟᱡᱚᱞ ᱜᱷᱟᱴᱤ, ᱚᱱᱟ ᱢᱩᱞᱩᱠ ᱨᱮᱱ ᱠᱟᱱᱟᱭ, ᱨᱮᱱ ᱢᱟᱪᱮᱫ ᱠᱟᱱᱟᱭ᱾ ᱟᱨ ᱨᱚᱵᱤᱱᱟᱛᱷ ᱥᱚᱨᱮᱱ ᱜᱚᱢᱠᱮ, ᱱᱩᱭ ᱫᱚ ᱦᱟᱭ ᱥᱠᱩᱞ ᱨᱮᱱ ᱢᱟᱥᱴᱟᱨ ᱢᱚᱥᱟᱭ, ᱜᱚᱝᱜᱟᱡᱚᱞ ᱜᱷᱟᱴᱤ ᱨᱮᱱ ᱜᱮ ᱛᱟᱦᱮᱸ ᱠᱟᱱᱟ᱾ ᱟᱨ ᱱᱟᱢᱫᱮᱵ ᱢᱟᱱᱰᱤ ᱜᱚᱢᱠᱮ, ᱱᱩᱭ ᱫᱚ ᱠᱚᱢᱚᱞᱯᱩᱨ ᱱᱚᱣᱟ ᱮᱞᱟᱠᱟ ᱨᱮᱱ ᱛᱟᱦᱮᱸ ᱠᱟᱱᱟ᱾ ᱟᱨ ᱵᱤᱥᱥᱚᱱᱟᱛᱷ ᱦᱟᱸᱥᱫᱟ ᱜᱚᱢᱠᱮ, ᱩᱱᱠᱩ ᱯᱩᱱ ᱦᱚᱲ, ᱟᱨ ᱚᱱᱟ ᱥᱟᱶ ᱥᱟᱶᱛᱮ ᱤᱧ ᱵᱟᱵᱩᱱᱟᱛᱷ ᱴᱩᱰᱩ, West Bengal Santal Teachers Association, West Bengal ᱨᱮᱱ ᱡᱮᱱᱟᱨᱮᱞ ᱥᱮᱠᱨᱮᱴᱟᱨᱤ, ᱟᱞᱮ ᱢᱚᱬᱮ ᱦᱚᱲ ᱥᱮᱴᱮᱨ ᱞᱮ ᱛᱟᱦᱮᱸ ᱠᱟᱱᱟᱞᱮ ᱜᱚᱢᱠᱮ᱾ ᱟᱹᱰᱤ ᱟᱹᱰᱤ ᱥᱟᱨᱦᱟᱣ, ᱦᱮᱸ, ᱜᱚᱢᱠᱮ, ᱟᱹᱰᱤ ᱟᱹᱰᱤ ᱥᱟᱨᱦᱟᱣ ᱱᱤᱭᱟᱹ ᱛᱚᱛᱛᱷᱚ ᱮᱢ ᱞᱟᱹᱜᱤᱫ᱾ ᱟᱯᱮ ᱯᱮ ᱠᱟᱹᱢᱤ ᱠᱟᱱᱟ ᱫᱤᱥᱚᱢ ᱦᱚᱲ ᱞᱟᱹᱜᱤᱫ ᱱᱟᱭ ᱱᱟᱯᱟᱭ, ᱚᱠᱟ ᱞᱮᱠᱟᱛᱮ ᱥᱟᱱᱛᱟᱞᱤ ᱢᱤᱰᱤᱭᱟᱢ ᱨᱮ ᱢᱟᱪᱮᱫ ᱠᱚ, ᱡᱟᱦᱟᱸ ᱢᱟᱪᱮᱫ ᱠᱚ ᱵᱚᱦᱚᱞ ᱞᱟᱹᱜᱤᱫᱚᱜ ᱠᱟᱱᱟ, ᱠᱟᱣᱩᱱᱥᱤᱞᱤᱝ ᱪᱟᱞᱟᱜ ᱠᱟᱱᱟ, ᱚᱱᱟᱨᱮ ᱞᱟᱹᱭ ᱠᱮᱜ ᱟᱢ ᱚᱠᱟ ᱞᱮᱠᱟ ᱟᱨ ᱚᱠᱟ ᱞᱮᱠᱟ ᱫᱤᱥ ᱦᱩᱫᱤᱥ ᱮᱢᱟᱜ ᱯᱮᱭᱟ ᱠᱚ, ᱚᱱᱟ ᱦᱚᱸᱢ ᱞᱟᱹᱭ ᱠᱮᱫᱟ᱾ ᱟᱨ ᱱᱤᱭᱟᱹ ᱠᱟᱛᱷᱟ ᱞᱟᱹᱭ ᱞᱟᱹᱜᱤᱫ ᱵᱟ ᱱᱚᱜᱼᱚᱭ ᱥᱟᱱᱛᱟᱞᱤ ᱴᱩᱰᱮ ᱨᱮ ᱚᱠᱛᱚ ᱮᱢ ᱞᱟᱹᱜᱤᱫ ᱟᱹᱰᱤ ᱟᱹᱰᱤ ᱥᱟᱨᱦᱟᱣ ᱜᱚᱢᱠᱮ, ᱟᱨ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱦᱮᱸ, ᱱᱚᱣᱟ ᱞᱮᱠᱟᱛᱮ ᱡᱩᱫᱤ ᱥᱚᱨᱠᱟᱨ ᱵᱟᱭ ᱠᱟᱹᱢᱤᱭᱟ, ᱛᱟᱦᱞᱮ ᱟᱱᱫᱳᱞᱚᱱ ᱨᱮ ᱢᱟᱪᱮᱫ ᱥᱮᱢᱞᱮᱫ ᱮ ᱟᱬᱜᱚ ᱟᱭᱟ᱾ ᱥᱟᱱᱟᱢ ᱠᱚ ᱡᱚᱦᱟᱨ᱾ ᱮᱠᱫᱚᱢ᱾ ᱡᱚᱦᱟᱨ ᱜᱮ, ᱡᱚᱦᱟᱨ ᱜᱮ, ᱴᱷᱤᱠ᱾